ᱡᱚᱦᱟᱨ ᱜᱮ, ᱥᱟᱱᱟᱢ ᱜᱮᱯᱮ ᱧᱮᱞ ᱧᱟᱢᱮᱫ ᱛᱟᱵᱚᱱᱟ, ᱥᱩᱴᱤᱝ ᱵᱟᱠᱷᱨᱟ ᱵᱚᱸᱜᱟ ᱵᱩᱨᱩ ᱠᱟᱹᱢᱤ ᱪᱟᱞᱟᱜ ᱠᱟᱱᱟ᱾ ᱱᱚᱣᱟ ᱫᱚ SNS ᱜᱳᱯᱤ ᱢᱤᱰᱤᱭᱟ ᱦᱚᱛᱮᱛᱮ ᱡᱟᱦᱟᱸ ᱱᱟᱣᱟ ᱥᱟᱱᱛᱟᱞᱤ ᱵᱷᱤᱰᱤᱭᱳ ᱥᱩᱴᱤᱝ ᱪᱟᱞᱟᱜ ᱠᱟᱱᱟ, ᱚᱱᱟ ᱨᱮᱱᱟᱜ ᱮᱛᱚᱦᱚᱵ ᱟᱞᱮᱨᱮᱱ ᱦᱤᱨᱳ ᱦᱤᱨᱳᱭᱤᱱ ᱠᱚ ᱥᱟᱶᱛᱮ ᱟᱨᱦᱚᱸ ᱮᱠᱴᱚᱨ ᱠᱚ ᱡᱚᱛᱚ ᱜᱮ ᱵᱚᱸᱜᱟ ᱵᱩᱨᱩ ᱴᱷᱮᱱ ᱜᱚᱰ ᱡᱚᱦᱟᱨ ᱟᱨ ᱛᱷᱩᱢ ᱟᱥᱤᱥ ᱠᱚ ᱦᱟᱛᱟᱣ ᱠᱟᱛᱮᱫ ᱟᱞᱮ ᱥᱩᱴᱤᱝ ᱠᱟᱹᱢᱤ ᱞᱮ ᱮᱛᱚᱦᱚᱵᱚᱜ ᱞᱟᱹᱜᱤᱫ᱾ ᱟᱨ ᱱᱩᱭ ᱡᱟᱦᱟᱸᱭ ᱯᱮ ᱧᱮᱞᱮ ᱠᱟᱱ ᱛᱟᱵᱚᱱᱟ, ᱱᱩᱭ ᱫᱚ ᱠᱟᱥᱴᱤᱝ ᱦᱤᱨᱳ ᱵᱤᱥᱚᱢᱵᱚᱨ ᱥᱤᱝ᱾ ᱛᱚ ᱩᱱᱤᱭᱟᱜ ᱢᱤᱫ ᱵᱟᱨ ᱠᱟᱛᱷᱟ᱾ ᱱᱟᱣᱟ ᱫᱩᱨᱟᱝ ᱨᱮ, ᱢᱟᱱᱮ ᱥᱟᱱᱛᱟᱲ ᱫᱩᱨᱟᱝ ᱠᱟᱱᱟ, ᱞᱮᱠᱤᱱ ᱤᱱᱠᱟᱹ ᱟᱹᱰᱤ ᱪᱟᱱᱥ ᱜᱚᱢᱠᱮ ᱨᱮᱭᱟᱜ ᱪᱮᱫ᱾ ᱟᱨ ᱱᱤᱭᱟᱹ ᱪᱟᱱᱥ ᱴᱟ ᱤᱧ ᱯᱩᱭᱞᱩ ᱛᱟᱭ ᱠᱚᱨᱟᱣ ᱛᱟᱱᱟᱹᱧ, ᱟᱨ ᱵᱮᱥᱤᱠᱟᱞᱤ ᱠᱟᱹᱭ ᱛᱩ ᱛᱟᱱᱟ ᱡᱮ ᱵᱚᱦᱩᱛ ᱵᱷᱩᱞ ᱵᱷᱤ ᱦᱚ ᱠᱟᱱᱟ᱾ ᱚᱱᱟ ᱫᱤᱭᱮ ᱛᱮ ᱵᱷᱤᱰᱤᱭᱳ ᱴᱟ ᱚᱠᱟ ᱞᱮᱠᱟ ᱦᱩᱭᱩᱜᱼᱟ, ᱟᱹᱰᱤ ᱵᱚᱨᱚ ᱵᱷᱤ ᱦᱤᱡᱩᱜ ᱠᱟᱱᱟ᱾ ᱟᱥᱛᱮ ᱟᱥᱛᱮ᱾ ᱵᱟᱥ, ᱵᱟᱥ, ᱵᱟᱥ᱾ ᱟᱨᱚ ᱮᱠᱵᱟᱨ ᱟᱥᱵᱮ ᱡᱟᱣ᱾ ᱱᱟᱢᱚ, ᱱᱟᱢᱚ, ᱱᱟᱢᱚ᱾ ᱱᱟᱢᱚ ᱱᱟ᱾ ᱵᱟᱥ᱾ ᱟᱨᱚ, ᱟᱨᱚ ᱟᱥᱵᱮ ᱡᱟᱣ᱾ ᱟᱨᱚ ᱮᱠᱵᱟᱨ᱾ ᱚᱠᱟ ᱥᱮᱱ ᱫᱚ? ᱞᱚᱴᱟ ᱫᱟᱜ ᱛᱚ᱾ ᱦᱳᱭ, ᱮᱠᱷᱮᱱ ᱛᱮᱜᱮ ᱦᱤᱡᱩᱜ᱾ ᱡᱩᱛᱟᱹ ᱠᱚᱫᱚ ᱵᱟᱭ ᱫᱚᱨᱠᱟᱨ᱾ ᱡᱩᱛᱟᱹ ᱠᱚᱫᱚ ᱵᱟᱝ᱾ ᱪᱚ, ᱩᱰᱩᱠ ᱦᱤᱡᱩᱜ ᱢᱮ᱾ ᱛᱤᱸᱜᱩᱭ ᱢᱮ᱾ ᱱᱚᱣᱟ ᱡᱟᱦᱟᱸ ᱯᱮ ᱧᱮᱞᱮᱫ ᱛᱟᱵᱚᱱ ᱫᱚ, ᱱᱚᱣᱟ ᱫᱚ ᱟᱞᱮ ᱱᱚᱣᱟ ᱥᱮᱨᱮᱧ ᱤᱫᱤ ᱠᱟᱛᱮ ᱡᱟᱦᱟᱸ ᱱᱟᱦᱟᱜ ᱞᱮ ᱥᱴᱳᱨᱤ ᱞᱮ ᱵᱮᱱᱟᱣ ᱟᱠᱟᱫ ᱫᱚ, ᱚᱱᱟ ᱨᱮᱱᱟᱜ ᱠᱩᱨᱩᱢᱩᱴᱩ ᱪᱟᱞᱟᱜ ᱠᱟᱱᱟ᱾ ᱟᱨ ᱱᱚᱰᱮ ᱰᱟᱭᱨᱮᱠᱴᱚᱨ ᱠᱚ ᱱᱚᱣᱟ ᱪᱮᱫ ᱞᱮᱠᱟᱛᱮ ᱱᱚᱣᱟ ᱥᱩᱴ ᱦᱟᱛᱟᱣ ᱜᱟᱱᱚᱜᱼᱟ, ᱚᱱᱟ ᱨᱮᱱᱟᱜ ᱠᱩᱨᱩᱢᱩᱴᱩᱭᱮᱫᱼᱟ ᱠᱚ᱾ ᱱᱩᱭ ᱫᱚ ᱴᱩᱯᱤ ᱵᱟᱞᱟ ᱦᱩᱭ ᱮᱱᱟ᱾ ᱱᱩᱭ ᱡᱟᱦᱟᱸᱭ ᱰᱟᱭᱨᱮᱠᱴᱚᱨ ᱮ ᱜᱚᱲᱚ ᱟᱠᱟᱫ ᱞᱮᱭᱟ, ᱩᱱᱤ ᱫᱚ ᱦᱩᱭᱩᱜ ᱠᱟᱱᱟᱭ ᱚᱱᱤᱞ᱾ ᱮᱞ ᱠᱮ ᱥᱚᱨᱮᱱ᱾ ᱠᱟᱞᱟᱡᱷᱚᱨ ᱡᱟᱯᱟᱜ ᱨᱮ᱾ ᱥᱟᱶᱛᱮ ᱪᱚᱨᱚᱱ, ᱟᱨ ᱱᱟᱢᱛᱩᱝ᱾ ᱩᱱᱠᱤᱱ ᱠᱤᱱ ᱨᱚᱯᱚᱲ ᱠᱟᱱᱟ᱾ ᱟᱨ ᱤᱧ ᱫᱚ ᱚᱱᱟ ᱠᱮᱢᱮᱨᱟ ᱠᱚ ᱜᱚᱜ ᱠᱟᱛᱮᱧ ᱨᱚᱲ ᱵᱟᱲᱟᱭ ᱠᱟᱱᱟ᱾ ᱟᱨ ᱚᱱᱟ ᱫᱟᱨᱮ ᱵᱩᱴᱟᱹ ᱨᱮ ᱦᱤᱨᱳᱭᱤᱱ ᱛᱤᱸᱜᱩ ᱟᱠᱟᱱ ᱛᱟᱞᱮᱭᱟ᱾ ᱤᱧ ᱪᱮᱫ ᱤᱧ ᱞᱟᱹᱭ ᱛᱟᱵᱚᱱᱟ, ᱱᱚᱜᱼᱚ ᱱᱚᱝᱠᱟ ᱪᱷᱩᱴᱟᱹᱣ ᱵᱟᱲᱟ ᱱᱚᱣᱟ ᱡᱟᱦᱟᱸ ᱥᱤᱱ ᱞᱮ ᱦᱟᱛᱟᱣᱮᱫ ᱫᱚ, ᱱᱚᱣᱟ ᱫᱚ ᱢᱤᱫᱴᱟᱝ ᱜᱤᱫᱽᱨᱟᱹ ᱠᱚᱣᱟᱜ ᱠᱩᱞᱤ ᱵᱟᱹᱞᱤ ᱥᱮ ᱮᱱᱮᱡ ᱤᱫᱤ ᱠᱟᱛᱮ ᱢᱤᱫ ᱵᱟᱨ ᱥᱤᱱ ᱛᱩᱞᱟᱹᱣ ᱨᱮᱱᱟᱜ᱾ ᱰᱟᱭᱨᱮᱠᱴᱚᱨᱟᱜ ᱢᱤᱫ ᱵᱟᱨ ᱠᱟᱛᱷᱟ ᱵᱚᱱ ᱟᱸᱡᱚᱢ ᱞᱮᱜᱮ᱾ ᱡᱚᱦᱟᱨ ᱜᱮ᱾ ᱦᱮᱸ᱾ ᱱᱚᱜᱼᱚᱭ ᱠᱟᱹᱢᱤ ᱠᱚ ᱪᱟᱹᱞᱩ ᱦᱩᱭ ᱠᱟᱱᱟ, ᱵᱩᱡᱷᱟᱹᱣ᱾ ᱠᱚᱨᱟᱣ ᱦᱩᱭᱩᱜ ᱠᱟᱱᱟ, ᱡᱮᱢᱚᱱ ᱱᱟᱣᱟ ᱵᱟᱲᱮ ᱱᱟᱯᱟᱭ ᱵᱟᱲᱮ ᱵᱷᱟᱹᱜᱤ ᱞᱮ ᱵᱩᱡᱷᱟᱹᱣ ᱦᱚᱪᱚ ᱫᱟᱲᱮᱭᱟᱯᱮ ᱢᱟ, ᱡᱮᱢᱚᱱ ᱟᱹᱰᱤ ᱱᱟᱯᱟᱭ ᱛᱮ ᱦᱩᱭᱩᱜ ᱛᱟᱞᱮ ᱢᱟ, ᱵᱩᱡᱷᱟᱹᱣ᱾ ᱤᱱᱟᱹᱜᱮ ᱞᱟᱹᱭ ᱠᱟᱛᱮ ᱟᱫᱚ ᱡᱟᱹᱥᱛᱤ ᱵᱟᱝ ᱞᱟᱹᱭ ᱠᱟᱛᱮ᱾ ᱫᱚᱥᱟᱨ ᱠᱮᱢᱮᱨᱟ ᱱᱟᱥᱮᱱᱟᱜ ᱞᱟᱡᱟᱣ ᱜᱮ ᱵᱩᱡᱷᱟᱹᱣᱮᱫᱼᱟᱭ᱾ ᱱᱚᱜᱼᱚᱭ ᱥᱩᱴᱤᱝ ᱪᱟᱹᱞᱩ ᱟᱠᱟᱱᱟ᱾ ᱟᱫᱚ ᱟᱨ ᱞᱟᱹᱭ ᱢᱮ, ᱞᱟᱹᱭ ᱢᱮ᱾ ᱵᱟᱝ, ᱵᱷᱟᱜᱮ ᱜᱮ ᱦᱩᱭᱩᱜ ᱠᱟᱱᱟ᱾ ᱟᱹᱰᱤ ᱠᱚᱭᱮᱠᱴᱟ ᱥᱚᱴ ᱦᱟᱛᱟᱣ ᱟᱠᱟᱫ ᱞᱮ, ᱛᱚ ᱫᱮᱨᱤ ᱟᱠᱟᱱ ᱨᱮᱦᱚᱸ ᱥᱚᱴ ᱫᱚ ᱟᱹᱰᱤ ᱵᱷᱟᱜᱮ ᱦᱩᱭ ᱠᱟᱱᱟ ᱟᱨᱠᱤ᱾ ᱱᱤᱛᱚᱜ ᱪᱮᱫ ᱯᱮ ᱤᱭᱟᱹᱭᱟ? ᱱᱤᱛᱚᱜ ᱫᱟᱹᱧ ᱦᱚᱭᱛᱳ ᱵᱷᱟᱜᱮ ᱦᱩᱭᱩᱜᱼᱟ, ᱵᱷᱟᱜᱮ ᱛᱮᱵᱚ ᱠᱚᱨᱟᱣᱮᱫᱟ᱾ ᱟᱨ ᱠᱟᱹᱴᱤᱡ ᱟᱹᱞᱤᱧ ᱦᱮᱡ ᱠᱟᱹᱴᱤᱡ ᱞᱮᱴ ᱦᱩᱭᱱᱟ ᱛᱚ, ᱦᱮᱸ᱾ ᱚᱱᱛᱮ ᱞᱤᱧ ᱪᱟᱞᱟᱣ ᱞᱮᱱᱟ, ᱚᱱᱟᱛᱮ ᱦᱤᱡᱩᱜ ᱵᱮᱲᱟ ᱛᱮ ᱞᱮᱴ ᱦᱩᱭᱱᱟ ᱟᱨᱠᱤ᱾ ᱛᱮᱦᱮᱧ ᱫᱚ ᱵᱟᱝ ᱪᱟᱵᱟᱜ ᱛᱟᱵᱚᱱᱟ᱾ ᱦᱮᱸ᱾ ᱟᱨ ᱟᱥᱟᱭᱟᱞᱤᱧ ᱵᱷᱟᱜᱮ ᱦᱩᱭᱩᱜᱼᱟ, ᱟᱨ ᱟᱯᱮ ᱠᱚ ᱥᱟᱯᱳᱨᱴ ᱞᱮᱯᱮ, ᱤᱱᱟᱹᱠᱷᱟᱱ ᱵᱮᱥ ᱧᱚᱜ ᱞᱮ ᱠᱚᱨᱟᱣ ᱫᱟᱲᱮᱭᱟᱜᱼᱟ᱾ ᱤᱧᱟᱹᱜ ᱧᱩᱛᱩᱢ ᱫᱚ ᱥᱩᱢᱤᱛᱨᱟ ᱥᱚᱨᱮᱱ᱾ ᱥᱩᱢᱤᱛᱨᱟ ᱥᱚᱨᱮᱱ᱾ ᱟᱨ ᱢᱤᱨᱠᱟᱹ ᱵᱟᱹᱵᱩ? ᱟᱫᱚ ᱥᱚᱴ ᱫᱚ ᱱᱚᱜᱼᱚᱭ ᱟᱹᱰᱤ ᱠᱚᱴᱨᱟ ᱜᱮ ᱦᱟᱛᱟᱣ ᱦᱩᱭᱩᱜ ᱠᱟᱱᱟ ᱱᱟᱦᱟᱜ, ᱫᱮᱠᱷᱤ ᱪᱮᱫ ᱪᱤᱠᱟᱹᱜ ᱠᱟᱱᱟ, ᱛᱤᱱᱟᱹᱜ ᱫᱷᱟᱹᱨ ᱰᱮᱨᱤ ᱧᱚᱜ ᱠᱟᱛᱮ ᱠᱚᱨᱟᱣ ᱦᱩᱭᱩᱜ ᱠᱟᱱᱟ ᱛᱚ᱾ ᱦᱮᱸ᱾ ᱱᱚᱰᱮ ᱦᱮᱡ ᱠᱟᱛᱮ ᱡᱟᱦᱟᱸᱭ ᱠᱚᱣᱟᱜ ᱜᱚᱲᱚ ᱟᱞᱮ ᱵᱟᱹᱲᱛᱤ ᱠᱟᱭᱛᱮ ᱞᱮ ᱧᱟᱢ ᱟᱠᱟᱫᱼᱟ, ᱩᱱᱠᱤᱱ ᱫᱚ ᱦᱩᱭᱩᱜ ᱠᱟᱱᱟ ᱠᱤᱱ ᱱᱩᱠᱤᱱ᱾ ᱟᱹᱞᱤᱧ ᱯᱩᱨᱱᱚ ᱪᱚᱱᱫᱨᱚ ᱵᱟᱥᱠᱮ ᱛᱟᱹᱞᱤᱧ ᱧᱩᱛᱩᱢ᱾ ᱡᱟᱥᱴ ᱜᱚᱢᱠᱮ ᱠᱚ ᱥᱮᱴᱮᱨ ᱟᱠᱟᱱᱟ ᱠᱚ, ᱩᱱᱠᱩ ᱠᱚ ᱢᱤᱫ ᱵᱟᱨ ᱠᱟᱛᱷᱟ ᱠᱚ ᱞᱟᱹᱭ ᱠᱮᱫ ᱡᱮ ᱠᱟᱹᱢᱤ ᱠᱚ ᱠᱟᱹᱡ ᱜᱚᱲᱚ ᱟᱞᱮ ᱯᱮ᱾ ᱟᱫᱚ ᱟᱹᱞᱤᱧ ᱞᱤᱧ ᱜᱚᱲᱚ ᱜᱚᱯᱚᱲ ᱞᱤᱧ ᱧᱟᱢ ᱟᱠᱟᱫ ᱞᱤᱧ᱾ ᱟᱫᱚ ᱱᱚᱣᱟ ᱫᱚ ᱵᱷᱟᱜᱮ ᱦᱩᱭᱩᱜ ᱥᱮ ᱠᱷᱟᱨᱟᱯ ᱦᱩᱭᱩᱜ, ᱚᱱᱟ ᱫᱚ ᱵᱟᱹᱞᱤᱧ ᱞᱟᱹᱭ ᱫᱟᱲᱮᱭᱟᱜ ᱠᱟᱱᱟ᱾ ᱢᱚᱴᱟᱢᱩᱴᱤ ᱜᱚᱲᱚ ᱥᱚᱯᱚᱦᱚᱫ ᱞᱤᱧ ᱮᱢ ᱟᱠᱟᱫ ᱞᱤᱧ, ᱤᱱᱟᱹᱜᱮ ᱟᱹᱞᱤᱧ ᱡᱚᱛᱚ ᱥᱟᱢᱟᱱ ᱦᱚᱲ ᱴᱷᱮᱱ ᱡᱚᱦᱟᱨ ᱮᱢ ᱠᱟᱛᱮ ᱞᱤᱧ ᱥᱟᱱᱛᱟᱲ ᱛᱮ ᱨᱚᱲ ᱢᱮ᱾ ᱵᱷᱟᱜᱮ ᱜᱮ ᱵᱩᱡᱷᱟᱹᱜ ᱠᱟᱱᱟ᱾ ᱟᱨ ᱞᱟᱹᱭ ᱢᱮ, ᱞᱟᱹᱭ ᱢᱮ, ᱵᱩᱰᱤ, ᱞᱟᱹᱭ ᱢᱮ᱾ ᱵᱷᱟᱜᱮ ᱜᱮ ᱵᱩᱡᱷᱟᱹᱜ ᱠᱟᱱᱟ᱾ ᱦᱮᱸ, ᱱᱩᱠᱩ ᱫᱚ ᱦᱚᱲ ᱠᱚ ᱟᱹᱰᱤ ᱡᱳᱨ ᱠᱚ ᱥᱩᱴᱤᱝ ᱧᱮᱧᱮᱞ ᱠᱚ ᱦᱮᱡ ᱟᱠᱟᱱᱟ᱾ ᱞᱟᱹᱭ ᱪᱮᱫ ᱞᱮᱠᱟ ᱠᱚ ᱥᱩᱴᱤᱝᱟ, ᱪᱮᱫ ᱞᱮᱠᱟ ᱠᱚ ᱥᱩᱴᱤᱝᱟ᱾ ᱱᱚᱣᱟ ᱫᱚ ᱥᱟᱹᱨᱤ ᱠᱟᱛᱷᱟ ᱠᱟᱱᱟ, ᱚᱭᱮᱫᱟᱨ ᱠᱚ ᱮᱛᱚ ᱵᱟᱡᱮ ᱤᱫᱤᱭᱮᱱᱟ ᱵᱟᱹᱭ ᱵᱟᱹᱭᱛᱮ, ᱟᱫᱚ ᱥᱩᱴᱤᱝ ᱠᱟᱹᱢᱤ ᱠᱚᱦᱚᱸ ᱟᱫᱚ ᱵᱟᱞᱮ ᱪᱟᱹᱞᱩ ᱤᱫᱤ ᱫᱟᱲᱮᱭᱟᱫᱟ᱾ ᱚᱱᱟ ᱦᱚᱛᱮ ᱛᱮ ᱛᱮᱦᱮᱧ ᱫᱚ ᱱᱚᱰᱮ ᱜᱮ ᱥᱩᱴᱤᱝ ᱦᱟᱹᱯᱤᱫ ᱦᱩᱭᱮᱱ ᱛᱟᱞᱮᱭᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾